ᱚᱠᱟᱭᱮᱱᱟ ᱢᱟᱥᱮ? ᱱᱤᱛ ᱦᱚᱸ ᱫᱮᱠᱷᱟ ᱜᱮ ᱵᱟᱹᱱᱩᱜ ᱟᱱ ᱛᱟᱭᱟ᱾ ᱮᱱᱟᱱ ᱨᱮ ᱦᱤᱡᱩᱜ ᱮ ᱞᱟᱹᱭ ᱠᱟᱣᱫᱤᱧᱟ, ᱢᱮᱱᱠᱷᱟᱱ ᱟᱡᱟᱜ ᱫᱮᱠᱷᱟ ᱜᱮ ᱵᱟᱹᱱᱩᱜ ᱟᱱ ᱛᱟᱭᱟ᱾ ᱱᱚᱜᱼᱚ ᱱᱚᱝᱠᱟ ᱠᱷᱟᱱ ᱜᱮ ᱟᱹᱲᱤᱥᱤᱧ ᱵᱩᱡᱷᱟᱹᱣᱟ ᱥᱮ᱾ ᱢᱟᱥᱮ 12ᱴᱟ 1ᱴᱟ ᱵᱟᱡᱟᱣᱮᱱ ᱜᱮᱭᱟ᱾ ᱚᱲᱟᱜ ᱨᱮ ᱪᱮᱫ ᱦᱚᱸ ᱞᱟᱹᱭ ᱠᱟᱛᱮ ᱵᱟᱹᱧ ᱦᱮᱡ ᱟᱠᱟᱱᱟ᱾ ᱡᱩᱫᱤ ᱡᱟᱦᱟᱸ ᱞᱮᱠᱟ ᱠᱚ ᱫᱷᱚᱨᱟᱭᱤᱧᱟ, ᱮᱱᱠᱷᱟᱱ ᱫᱚ ᱵᱮᱥ ᱴᱷᱤᱠ ᱠᱚ ᱮᱢᱟᱹᱧᱟ ᱦᱟᱸᱜ᱾ ᱭᱟ, ᱚᱠᱚᱭ ᱦᱚᱸ ᱵᱟᱠᱚ ᱧᱮᱞᱚᱜ ᱠᱟᱱ ᱫᱚ, ᱠᱟᱛᱷᱟ ᱪᱮᱫ? ᱱᱚᱸᱰᱮ ᱜᱮ ᱦᱤᱡᱩᱜ ᱢᱟᱧ ᱞᱟᱹᱭᱟᱫᱮ ᱛᱟᱦᱮᱸᱫ᱾ ᱱᱚᱝᱠᱟ ᱡᱩᱫᱤ ᱠᱟᱹᱢᱤᱭᱟᱭ, ᱢᱟᱥᱮ ᱚᱠᱚᱭ ᱯᱟᱹᱛᱭᱟᱹᱜᱼᱟᱭ ᱢᱟᱥᱮ? ᱟᱨ ᱢᱤᱫ ᱫᱤᱱ ᱡᱩᱫᱤ ᱤᱧᱮ ᱦᱚᱦᱚᱣᱟᱹᱧᱟ ᱟᱨᱤᱧ ᱯᱟᱹᱛᱭᱟᱹᱣᱟᱭᱟ? ᱭᱟ, ᱛᱮᱦᱮᱧ ᱵᱟᱢ ᱦᱮᱡ ᱞᱮᱱᱟ, ᱟᱨ ᱢᱤᱫ ᱫᱤᱱ ᱪᱤᱠᱟᱹᱛᱮ ᱟᱢᱮᱢ ᱦᱤᱡᱩᱜᱼᱟ? ᱪᱮᱫ ᱜᱮᱨᱮᱱᱴᱤ? ᱵᱟᱝ ᱜᱟᱱᱚᱜ ᱜᱮᱭᱟ, ᱵᱨᱮᱠᱚᱯᱟᱹᱧ, ᱱᱩᱭ ᱥᱟᱞᱟᱜ ᱫᱚᱧ ᱵᱨᱮᱠᱚᱯᱟ᱾ ᱟᱨ ᱢᱤᱫᱴᱟᱝ ᱤᱧ ᱧᱟᱢ ᱡᱚᱝᱟᱜᱼᱟ᱾ ᱪᱮᱫ ᱫᱩᱱᱤᱭᱟᱹ ᱨᱮ ᱠᱩᱲᱤ ᱚᱵᱷᱟᱵ? ᱵᱟᱝ! ᱤᱧ ᱫᱚ ᱟᱲᱟᱜ ᱠᱟᱹᱧ ᱢᱮ᱾ ᱟᱲᱟᱜ ᱠᱟᱹᱧ ᱢᱮ ᱢᱮᱛᱟᱢ ᱠᱟᱱᱟ᱾ ᱚᱠᱚᱭ ᱠᱟᱱᱟᱢ ᱟᱢ ᱫᱚ? ᱚᱠᱚᱭ ᱠᱟᱱᱟᱢ? ᱵᱮᱥ ᱵᱮᱥ ᱢᱮᱛᱟᱢ ᱠᱟᱱᱟ, ᱤᱧᱟᱹᱜ ᱛᱤ ᱟᱲᱟᱜ ᱠᱟᱜ ᱛᱤᱧ ᱢᱮ᱾ ᱟᱨ ᱵᱟᱝᱠᱷᱟᱱ ᱟᱲᱟᱜ ᱠᱟᱹᱧ ᱢᱮ᱾ ᱟᱲᱟᱜ ᱠᱟᱹᱧ ᱢᱮ ᱢᱮᱛᱟᱢ ᱠᱟᱱᱟ᱾ ᱵᱮᱥ ᱵᱮᱥ ᱢᱮᱛᱟᱢ ᱠᱟᱱᱟ, ᱤᱧᱟᱹᱜ ᱛᱤ ᱟᱲᱟᱜ ᱠᱟᱜ ᱛᱤᱧ ᱢᱮ᱾ ᱚᱠᱚᱭ ᱚᱠᱟᱨᱮ ᱢᱮᱱᱟᱜ ᱯᱮ? ᱤᱧ ᱫᱚ ᱵᱟᱧᱪᱟᱣ ᱠᱟᱹᱧ ᱯᱮ᱾ ᱤᱧ ᱫᱚ ᱫᱩᱠ ᱠᱟᱹᱧ ᱯᱮ᱾ ᱚᱠᱚᱭ ᱚᱠᱟᱨᱮ ᱢᱮᱱᱟᱜ ᱯᱮ? ᱤᱧ ᱫᱚ ᱵᱟᱧᱪᱟᱣ ᱠᱟᱹᱧ ᱯᱮ᱾ ᱚᱠᱚᱭᱟ? ᱵᱟᱧᱪᱟᱣ, ᱵᱟᱧᱪᱟᱣ ᱤᱧ ᱟᱸᱡᱚᱢ ᱠᱮᱜᱼᱟ᱾ ᱚᱠᱚᱭ? ᱠᱚᱲᱟ, ᱠᱩᱲᱤ ᱟᱲᱟᱝ ᱞᱮᱠᱟᱧ ᱟᱸᱡᱚᱢᱮᱜᱼᱟ᱾ ᱠᱚᱲᱟ ᱦᱚᱸᱛᱚ ᱵᱟᱝ᱾ ᱥᱮ ᱪᱮᱫ ᱠᱚ ᱮᱴᱠᱮᱴᱚᱬᱮ? ᱪᱮᱫ ᱚᱠᱚᱭ ᱚᱠᱟ ᱨᱮᱠᱚ ᱜᱚᱡᱮ ᱠᱟᱱᱟ ᱥᱮ ᱪᱮᱫ? ᱪᱮᱫ ᱛᱟᱨ ᱮᱴᱠᱮᱴᱚᱬᱮ ᱞᱮᱠᱟᱧ ᱵᱩᱡᱷᱟᱹᱣᱮᱜᱼᱟ᱾ ᱦᱟᱯᱮ, ᱵᱟᱝᱟ, ᱤᱧ ᱯᱟᱱᱛᱮ ᱦᱩᱭᱟᱹᱧᱟ, ᱚᱠᱚᱭ ᱚᱠᱟ ᱥᱮᱫ ᱠᱷᱚᱱᱮ ᱦᱩᱨᱤᱭᱮᱜᱼᱟ, ᱠᱟᱹᱴᱤᱡ ᱯᱟᱱᱛᱮ ᱦᱩᱭᱟᱹᱧᱟ᱾ ᱪᱮᱫ ᱪᱤᱠᱟᱹ ᱠᱟᱱᱟ ᱜᱷᱚᱴᱚᱱᱟᱴᱟ ᱵᱟᱲᱟᱭ ᱧᱚᱜ ᱦᱩᱭᱩᱜᱼᱟ᱾ ᱱᱚᱜᱼᱚᱭ ᱱᱚᱛᱮ ᱠᱷᱚᱡ ᱜᱤᱧ ᱟᱸᱡᱚᱢ ᱠᱟᱜᱼᱟ, ᱦᱟᱯᱮᱧ ᱪᱟᱞᱟᱣ ᱞᱮᱱ ᱜᱮ᱾ ᱟᱲᱟᱜ ᱠᱟᱹᱧ ᱢᱮ, ᱤᱧ ᱫᱚ ᱟᱲᱟᱜ ᱠᱟᱹᱧ ᱢᱮ᱾ ᱪᱮᱫ ᱠᱷᱟᱹᱛᱤᱨ, ᱪᱮᱫ ᱠᱷᱟᱹᱛᱤᱨ ᱤᱧ ᱱᱚᱰᱮᱢ ᱛᱚᱞ ᱟᱠᱟᱫᱤᱧᱟ? ᱟᱢ ᱥᱟᱞᱟᱜ ᱤᱧᱟᱹᱜ ᱥᱚᱛᱨᱩᱛᱟ ᱪᱮᱫ? ᱵᱮᱥ ᱵᱮᱥ ᱤᱧ ᱢᱮᱛᱟᱢ ᱠᱟᱱᱟ, ᱟᱲᱟᱜ ᱠᱟᱹᱧ ᱢᱮ, ᱟᱨ ᱵᱟᱝᱠᱷᱟᱱ ᱫᱚ ᱵᱷᱟᱹᱜᱤ ᱠᱟᱛᱷᱟ ᱵᱟᱝ ᱦᱩᱭᱩᱜᱼᱟ᱾ ᱢᱮᱛᱟᱢ ᱠᱟᱹᱱᱟᱹᱧ, ᱵᱮᱥ ᱵᱮᱥ ᱟᱲᱟᱜ ᱠᱟᱹᱧ ᱢᱮ᱾ ᱢᱟᱲᱟᱝ ᱞᱟᱹᱭ ᱢᱮᱥᱮ, ᱟᱢ ᱫᱚᱢ ᱚᱠᱚᱭ ᱠᱟᱱᱟ? ᱤᱧ ᱫᱩᱧ ᱦᱩᱭᱩᱜ ᱠᱟᱱᱟ ᱢᱟᱲ ᱜᱷᱟᱹᱴᱤ ᱨᱤᱱᱤᱡ ᱠᱟᱲᱤᱭᱟ ᱠᱟᱨᱟᱡᱽ, ᱠᱟᱲᱤᱭᱟ ᱠᱟᱨᱟᱡᱽ, ᱠᱟᱲᱤᱭᱟ ᱠᱟᱨᱟᱡᱽ, ᱠᱟᱲᱤᱭᱟ ᱠᱟᱨᱟᱡᱽ᱾ ᱢᱮᱱᱠᱷᱟᱱ ᱤᱧ ᱫᱚ ᱪᱮᱫ ᱠᱷᱟᱹᱛᱤᱨᱮᱢ ᱟᱹᱜᱩ ᱟᱠᱟᱫᱤᱧᱟ? ᱴᱷᱤᱠ ᱠᱟᱛᱷᱟᱢ ᱠᱩᱞᱤ ᱟᱠᱟᱫᱤᱧᱟ᱾ ᱟᱯᱮ ᱞᱮᱠᱟᱱ ᱡᱩᱣᱟᱹᱱ ᱠᱚᱲᱟ ᱠᱩᱲᱤ ᱠᱚᱫᱚ ᱫᱩᱞᱟᱹᱲ ᱛᱮᱯᱮ ᱵᱟᱞᱚᱜ ᱠᱟᱱ ᱠᱷᱟᱹᱛᱤᱨ ᱤᱧ ᱫᱚ ᱨᱤᱪᱤ ᱯᱟᱡᱷᱟᱲ ᱞᱮᱠᱟᱧ ᱦᱟᱞᱩ ᱟᱹᱜᱩᱭᱮᱫ ᱯᱮᱭᱟ, ᱦᱟᱞᱩ ᱟᱹᱜᱩᱭᱮᱫ ᱯᱮᱭᱟ, ᱦᱟᱞᱩ ᱟᱹᱜᱩᱭᱮᱫ ᱯᱮᱭᱟ᱾ ᱪᱮᱫ ᱮᱢ ᱢᱮᱱ ᱠᱮᱜᱼᱟ? ᱨᱤᱪᱤ ᱞᱮᱠᱟ ᱠᱩᱲᱤᱢ ᱦᱟᱞᱚᱭᱮᱫ ᱠᱚᱣᱟ᱾ ᱵᱮᱥ ᱵᱮᱥ ᱤᱧ ᱢᱮᱛᱟᱢ ᱠᱟᱱᱟ, ᱤᱧᱟᱜ ᱛᱤ ᱨᱟᱲᱟ ᱠᱟᱜ ᱛᱤᱧ ᱢᱮ, ᱟᱨ ᱵᱟᱝᱠᱷᱟᱱ ᱫᱚ ᱫᱮᱭᱟ ᱥᱤᱞᱟᱹ ᱠᱟᱛᱮ ᱟᱢᱟᱜ ᱵᱚᱦᱚᱜ ᱨᱮ ᱫᱮᱭᱟ ᱥᱤᱞᱟᱹᱧ ᱟᱛᱟᱨᱟ᱾ ᱡᱟᱞ ᱪᱟᱴᱟ ᱵᱤᱫᱷᱩᱣᱟᱹ ᱨᱟᱯᱟᱜ ᱫᱚ᱾ ᱪᱮᱫ ᱮᱢ ᱢᱮᱱ ᱠᱮᱭᱟ? ᱤᱧ ᱡᱟᱨᱜᱟᱞᱟ ᱫᱮᱭᱟ ᱥᱤᱞᱟᱹᱢ ᱟᱛᱟᱨᱟ ᱛᱤᱧᱟ? ᱦᱮᱸ? ᱚᱠᱟᱨᱮ ᱪᱮᱫ ᱤᱧ ᱡᱟᱞ ᱞᱮᱜᱼᱟ? ᱪᱮᱫ ᱤᱧ ᱡᱟᱞ ᱞᱮᱜᱼᱟ ᱚᱠᱟᱨᱮ? ᱫᱮᱠᱷᱟᱣᱟᱹᱧ ᱢᱮ᱾ ᱯᱨᱚᱢᱟᱬ ᱢᱟᱥᱮ ᱵᱷᱤᱲᱟᱹᱣᱟᱹᱧ ᱢᱮ᱾ ᱟᱨ ᱵᱟᱝᱠᱷᱟᱱ ᱟᱢ ᱫᱚ ᱱᱚᱰᱮ ᱜᱮᱞᱟᱝ ᱞᱤᱢᱵᱩᱨ ᱜᱚᱡ ᱢᱮᱭᱟ᱾ ᱵᱟᱝ, ᱤᱧ ᱫᱚ ᱟᱲᱟᱜ ᱢᱮ᱾ ᱚᱠᱚᱭᱟ? ᱚᱠᱚᱭᱟ? ᱚᱠᱚᱭ? ᱦᱮᱸ? ᱚᱠᱚᱭ ᱠᱟᱱᱟᱢ ᱭᱟ? ᱚᱠᱚᱭ ᱠᱟᱹᱱᱟᱹᱧ? ᱦᱮᱸ? ᱤᱧ ᱚᱠᱚᱭ ᱠᱟᱹᱱᱟᱹᱧ? ᱦᱳᱭ᱾ ᱤᱧ ᱚᱠᱚᱭ ᱠᱟᱹᱱᱟᱹᱧ? ᱚᱠᱚᱭ ᱠᱟᱱᱟᱢ? ᱵᱟᱢ ᱴᱷᱤᱠᱟᱹ ᱠᱟᱫᱤᱧᱟ? ᱵᱟᱝᱟ᱾ ᱟᱢ ᱚᱠᱚᱭ ᱠᱟᱱᱟᱢ ᱢᱟᱲᱟᱝ ᱞᱟᱹᱭ ᱢᱮ᱾ ᱤᱧ ᱫᱚ ᱦᱮᱸ? ᱢᱟᱲ ᱜᱷᱟᱹᱴᱤ ᱨᱤᱱᱤᱡ ᱠᱟᱲᱭᱟ ᱠᱟᱨᱟᱡᱽ, ᱠᱟᱲᱭᱟ ᱠᱟᱨᱟᱡᱽ, ᱠᱟᱲᱭᱟ ᱠᱟᱨᱟᱡᱽ᱾ ᱟᱨ ᱟᱢ ᱫᱚ? ᱤᱧ ᱵᱟ? ᱦᱳᱭ᱾ ᱤᱧ ᱫᱚ ᱵᱟᱵᱚᱱ ᱜᱷᱟᱹᱴᱤ ᱨᱤᱱᱤᱡ ᱠᱟᱲᱭᱟ ᱥᱮᱛᱟ, ᱠᱟᱲᱭᱟ ᱥᱮᱛᱟ, ᱠᱟᱲᱭᱟ ᱥᱮᱛᱟ᱾ ᱠᱟᱲᱭᱟ? ᱦᱮᱸ? ᱮᱢᱟᱭ ᱢᱮ᱾ ᱱᱩᱭ ᱫᱚ ᱵᱷᱟᱹᱜᱤ ᱴᱷᱤᱠ ᱫᱟᱞᱮ ᱢᱮ᱾ ᱮᱱᱟᱝ ᱠᱷᱚᱱ ᱠᱟᱛᱮ ᱱᱚᱰᱮ ᱛᱚᱞ ᱠᱟᱛᱮ ᱫᱚᱦᱚ ᱠᱟᱫᱤᱧᱟ᱾ ᱟᱪᱪᱷᱟ, ᱟᱪᱪᱷᱟ᱾ ᱵᱤᱫᱷᱩᱣᱟᱹ ᱡᱟᱨᱜᱟᱞ ᱫᱚ᱾ ᱟᱨ ᱠᱟᱲᱭᱟ ᱠᱟᱨᱟᱡᱮᱢ ᱫᱮᱠᱷᱟᱜ ᱠᱟᱱᱟ᱾ ᱤᱧ ᱫᱚ ᱠᱟᱲᱭᱟ ᱥᱮᱛᱟ ᱠᱟᱹᱱᱟᱹᱧ᱾ ᱜᱮᱨ ᱢᱮᱭᱟ ᱞᱟᱝ ᱡᱩᱫᱤ᱾ ᱜᱮᱨ ᱢᱮ᱾ ᱚᱠᱟᱨᱮᱢ ᱜᱮᱨ? ᱜᱮᱨ᱾ ᱤᱧᱮᱢ ᱜᱮᱨᱤᱧᱟ? ᱦᱮᱸ᱾ ᱚᱠᱟᱨᱮᱢ ᱜᱮᱨ ᱢᱮᱭᱟ? ᱚᱠᱟᱨᱮᱢ ᱜᱮᱨᱤᱧᱟ? ᱦᱮᱸ᱾ ᱡᱟᱭᱜᱟ ᱧᱮᱞ ᱠᱟᱛᱮ ᱜᱮᱨ ᱢᱮ᱾ ᱦᱮᱸ᱾ ᱡᱟᱭᱜᱟ ᱧᱮᱞ ᱠᱟᱛᱮ ᱤᱧ ᱜᱮᱨ ᱢᱮᱭᱟ, ᱧᱮᱞᱟᱢ᱾ ᱧᱮᱞᱟᱢ ᱤᱧ ᱜᱮᱨ ᱢᱮ᱾ ᱜᱮᱨ ᱢᱮ᱾ ᱵᱮᱥ ᱵᱮᱥ ᱛᱤᱧ ᱢᱮᱛᱟᱢ ᱠᱟᱱᱟ, ᱟᱞᱚᱢ ᱠᱟᱹᱧ᱾ ᱯᱩᱨᱟᱹᱧ ᱜᱮᱨ ᱩᱛᱟᱹᱨ ᱢᱮ᱾ ᱟᱢ ᱥᱟᱲᱟ ᱫᱚ᱾ ᱤᱧ ᱜᱮᱨ ᱠᱤᱫᱤᱧ, ᱜᱮᱨ, ᱜᱮᱨ ᱢᱮ᱾ ᱜᱮᱨ ᱢᱮ᱾ ᱜᱮᱨ ᱢᱮ᱾ ᱪᱮᱞᱟ, ᱵᱤᱥ ᱞᱟᱴᱷᱟᱜ ᱢᱮᱭᱟ, ᱵᱤᱥ, ᱵᱤᱥ᱾ ᱵᱤᱥ ᱞᱟᱴᱷᱟᱜ ᱢᱮᱭᱟ᱾ ᱦᱮᱸ᱾ ᱦᱮᱸ? ᱵᱮᱥ ᱞᱟᱴᱷᱟ ᱢᱮ᱾ ᱟᱨ ᱰᱟᱨᱞᱤᱝ, ᱟᱨ ᱢᱤᱫ ᱫᱷᱟᱣ ᱤᱧ ᱜᱮᱨᱮᱭᱟ᱾ ᱜᱮᱨᱮ ᱢᱮ᱾ ᱦᱮᱸ? ᱜᱮᱨᱮ ᱢᱮ᱾ ᱵᱟᱝ, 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 ᱵᱟᱝ᱾ ᱟᱨ ᱢᱤᱫ ᱫᱷᱟᱣ ᱤᱧ ᱜᱮᱨᱮᱭᱟ᱾ ᱵᱟᱝ, ᱵᱟᱝ, ᱵᱟᱝ᱾ ᱟᱨ ᱢᱤᱫ ᱫᱷᱟᱣ, ᱡᱳᱨ ᱡᱟᱯᱟᱜ᱾ ᱟᱫᱚ ᱤᱱᱟᱹ ᱠᱷᱟᱱ ᱱᱚᱰᱮ ᱜᱮ ᱜᱚᱡ ᱩᱛᱟᱹᱨ᱾ ᱜᱚᱡ ᱩᱛᱟᱹᱨ᱾ ᱵᱟᱝ, ᱵᱟᱝ᱾ ᱤᱱᱟᱹ ᱜᱮ, ᱤᱱᱟᱹ ᱜᱮ, ᱤᱱᱟᱹ ᱜᱮ᱾ ᱞᱟᱹᱭ ᱢᱮ ᱞᱚᱜᱚᱱ᱾ ᱱᱤᱛᱚᱜ ᱢᱟ ᱞᱟᱹᱭ ᱢᱮ, ᱟᱢ ᱫᱚ ᱚᱠᱚᱭ ᱠᱟᱱᱟᱢ ᱟᱨ ᱪᱮᱫ ᱰᱟᱭᱞᱚᱜ ᱮᱢ ᱢᱟᱨᱟᱣᱮᱫ ᱛᱟᱦᱮᱸᱫ? ᱢᱟᱥᱮ ᱞᱟᱹᱭ ᱢᱮ, ᱢᱟᱥᱮ ᱞᱟᱹᱭ ᱢᱮ᱾ ᱱᱤᱛᱚᱜ ᱢᱟ ᱞᱟᱹᱭ ᱢᱮ᱾ ᱤᱧ ᱫᱚ ᱯᱩᱴᱩᱨ ᱰᱩᱝᱨᱤ ᱨᱤᱱᱤᱡ ᱯᱩᱴᱩᱨ ᱡᱷᱟᱹᱵᱤ᱾ ᱪᱮᱫ ᱮ ᱞᱟᱹᱭᱮᱫᱼᱟ? ᱯᱩᱴᱩᱨ ᱡᱷᱟᱹᱵᱤ ᱢᱮᱱᱮᱫᱼᱟ᱾ ᱯᱩᱴᱩᱨ ᱡᱷᱟᱹᱵᱤ? ᱦᱮᱸ᱾ ᱫᱩᱥᱨᱟᱹ ᱞᱟᱹᱭ ᱢᱮ ᱥᱮ, ᱫᱩᱥᱨᱟᱹ ᱞᱟᱹᱭ ᱢᱮ᱾ ᱪᱤᱞᱤ ᱠᱟᱱᱟ ᱢᱟᱥᱮ ᱫᱩᱥᱨᱟᱹ ᱞᱟᱹᱭ ᱢᱮ᱾ ᱭᱟ, ᱤᱧ ᱫᱚ ᱯᱩᱴᱩᱨ ᱰᱩᱝᱨᱤ ᱨᱤᱱᱤᱡ ᱯᱩᱴᱩᱨ ᱡᱷᱟᱹᱵᱤ ᱠᱟᱹᱱᱟᱹᱧ᱾ ᱯᱩᱴᱩᱨ ᱰᱩᱝᱨᱤ ᱨᱤᱱᱤᱡ ᱯᱩᱴᱩᱨ ᱡᱷᱟᱹᱵᱤ? ᱡᱷᱟᱹᱵᱤ᱾ ᱮᱱᱟᱝ ᱢᱟ ᱮᱴᱟᱜᱟᱜ ᱮ ᱞᱟᱹᱭᱮᱫ ᱛᱟᱦᱮᱸᱫ᱾ ᱮᱴᱟᱜᱟᱜ, ᱮᱴᱟᱜᱟᱜ᱾ ᱪᱤᱞᱤ? ᱠᱟᱲᱭᱟ, ᱠᱟᱲᱭᱟ ᱠᱟᱨᱟᱡᱽ᱾ ᱠᱟᱨᱟᱡᱽ᱾ ᱦᱳᱭ, ᱢᱟᱲ ᱜᱷᱟᱴ ᱨᱤᱱᱤᱡ ᱠᱟᱲᱭᱟ ᱠᱟᱨᱟᱡᱽ ᱠᱟᱱᱟᱢ ᱯᱟᱨᱟ ᱟᱢ᱾ ᱟᱢ ᱯᱟᱨᱟ ᱱᱮᱢ ᱠᱟᱨᱟᱡᱚᱜ ᱠᱟᱱ ᱛᱟᱦᱮᱸᱫ᱾ ᱵᱟ᱾ ᱠᱟᱨᱟᱡᱽ ᱠᱷᱚᱱᱤᱧ ᱡᱷᱟᱹᱵᱤᱭᱮᱱᱟ᱾ ᱡᱷᱟᱹᱵᱤᱭᱮᱱᱟᱢ? ᱦᱚᱸ᱾ ᱡᱷᱟᱹᱵᱤᱭᱮᱱᱟᱢ᱾ ᱚᱦᱚ, ᱢᱟᱲ, ᱱᱮ ᱡᱮ ᱯᱟᱲᱟᱣᱮᱱ ᱫᱚ ᱱᱤᱝᱠᱟᱹ ᱜᱮᱨ, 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 ᱜᱮᱨ᱾ ᱜᱮᱨ᱾ ᱜᱮᱨ ᱛᱮᱜᱮ ᱡᱷᱟᱹᱵᱤᱭᱮᱱᱟᱭ᱾ ᱚᱦᱚ᱾ ᱡᱩᱫᱤ ᱢᱟᱲ ᱯᱟᱲᱟᱣ ᱠᱚᱜᱼᱟᱭ, ᱪᱤᱠᱟᱹ ᱠᱚᱜᱼᱟᱭ? ᱤᱥ᱾ ᱢᱟᱲ ᱠᱮ ᱫᱮᱵᱛᱟ ᱫᱚ ᱢᱤᱫᱴᱟᱝ ᱪᱷᱮᱲᱠᱤᱲᱤ ᱟᱹᱰᱤ ᱨᱟᱹᱯᱩᱫ ᱟᱹᱜᱩᱭ ᱛᱟᱞᱟᱝ ᱢᱮ᱾ ᱵᱟᱝ, ᱵᱟᱝ᱾ ᱫᱩ, ᱫᱩ, ᱵᱟᱝ᱾ ᱟᱹᱜᱩ ᱞᱟᱹᱜᱤᱫ᱾ ᱱᱤᱛ ᱠᱷᱚᱡ ᱜᱮ, ᱱᱤᱛ ᱠᱷᱚᱡ ᱜᱮ᱾ ᱦᱟᱯᱮ, ᱠᱟᱹᱴᱤᱡ ᱛᱟᱞᱟᱝ, ᱠᱟᱹᱴᱤᱡ ᱛᱟᱞᱟᱝ ᱥᱟᱦᱮᱫ ᱧᱚᱜ ᱢᱮ, ᱥᱟᱦᱮᱫ ᱧᱚᱜ ᱢᱮ᱾ ᱟᱢᱟᱜ ᱠᱟᱛᱷᱟ ᱞᱤᱧ ᱵᱩᱡᱷᱟᱹᱣᱮᱫᱼᱟ᱾ ᱢᱟᱲ ᱜᱷᱟᱹᱴᱤ ᱨᱤᱱᱤᱡ ᱠᱟᱲᱭᱟ ᱠᱟᱨᱟᱡᱽ, ᱱᱤᱛᱚᱜ ᱫᱚ ᱯᱩᱴᱩᱨ ᱰᱩᱝᱨᱤ ᱨᱤᱱᱤᱡ ᱯᱩᱴᱩᱨ ᱡᱷᱟᱹᱵᱤ᱾ ᱢᱤᱫ ᱫᱷᱟᱨᱮ ᱢᱟ ᱢᱟᱭᱟᱢ ᱯᱟᱹᱥᱤᱨᱚᱜᱼᱟ᱾ ᱚᱱᱛᱮ ᱢᱮ᱾ ᱱᱚᱛᱮ ᱦᱤᱡᱩᱜ ᱢᱮ, ᱱᱚᱛᱮ ᱦᱤᱡᱩᱜ ᱢᱮ, ᱱᱚᱛᱮ ᱦᱤᱡᱩᱜ ᱢᱮ᱾ ᱚᱱᱛᱮ ᱨᱮ ᱛᱤᱸᱜᱩᱱ ᱢᱮ, ᱦᱮᱸ? ᱚᱱᱛᱮ ᱫᱟᱹᱲ ᱯᱩᱪᱩᱡ ᱮᱢᱟᱱᱚᱜᱼᱟᱭ ᱪᱮ? ᱚᱱᱛᱮ ᱛᱤᱸᱜᱩᱱ ᱢᱮ᱾ No, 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 no. ᱮ ᱵᱚᱭᱦᱟ, ᱭᱟ ᱢᱩᱡ ᱠᱚ ᱠᱚᱭᱟ ᱠᱚ ᱡᱚᱢ ᱭᱟ᱾ ᱭᱟ ᱵᱩᱱᱩᱢ ᱠᱚ ᱟᱭᱳ᱾ ᱵᱩᱱᱩᱢ ᱭᱟ ᱠᱚ, ᱭᱟ ᱵᱩᱱᱩᱢ ᱭᱟ ᱠᱚ᱾ ᱭᱟ ᱟᱲᱟᱜ ᱠᱟᱹᱧ ᱢᱮ ᱵᱟᱵᱟ ᱨᱮ᱾ ᱭᱟ ᱟᱲᱟᱜ ᱠᱟᱹᱧ ᱢᱮ᱾ ᱟᱢ ᱫᱚ ᱱᱚᱰᱮ ᱜᱮ ᱛᱟᱦᱮᱸ ᱠᱚᱜ ᱢᱮ, ᱱᱚᱰᱮ ᱜᱮᱢ ᱥᱮᱭᱟᱜᱼᱟ, ᱱᱚᱰᱮ ᱜᱮ ᱛᱩᱭᱩ ᱠᱚ ᱡᱚᱢ ᱢᱮᱭᱟ, ᱱᱚᱰᱮ ᱜᱮ ᱦᱟᱰᱜᱟᱨ ᱠᱚ ᱡᱚᱢ ᱢᱮᱭᱟ, ᱩᱱᱠᱩ ᱵᱤᱨ ᱥᱩᱠᱨᱤ ᱠᱚᱠᱚ ᱡᱚᱢ ᱢᱮᱭᱟ, ᱟᱨ ᱛᱟᱹᱨᱩᱵ ᱠᱚᱠᱚ ᱡᱚᱢ ᱢᱮᱭᱟ, ᱦᱟᱹᱛᱤ ᱠᱚᱠᱚ ᱞᱮᱵᱮᱫ ᱯᱩᱴᱷᱩᱡ ᱢᱮᱭᱟ᱾ ᱭᱟ ᱵᱚᱭᱦᱟ, ᱟᱫᱚ, ᱦᱤᱡᱩᱜ᱾ ᱟᱫᱚ, ᱟᱫᱚ᱾ ᱠᱟᱨᱭᱟ ᱠᱟᱨᱟᱡᱮᱢ ᱵᱮᱱᱟᱣ᱾ ᱵᱟᱝᱟ, ᱟᱫᱚ ᱵᱟᱹᱧ ᱠᱟᱨᱟᱡᱚᱜᱼᱟ᱾ ᱥᱮ ᱠᱩᱲᱤ ᱦᱚᱸ ᱵᱟᱹᱧ ᱟᱹᱛᱠᱤᱨ ᱠᱚᱣᱟ᱾ ᱪᱚᱞᱚ, ᱪᱚᱞᱚ, ᱪᱚᱞᱚ᱾ ᱵᱟᱵᱟ ᱨᱮ᱾